ᱛᱚ ᱛᱮᱦᱮᱧᱟᱜ ᱞᱟᱭᱤᱵᱷ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ HN Santali live video ᱛᱮ᱾ ᱛᱚ ᱵᱚᱭᱦᱟ ᱠᱚ, ᱪᱮᱫ ᱯᱮ ᱪᱤᱠᱟᱹᱭᱮᱫ ᱛᱟᱵᱚᱱᱟ ᱱᱤᱛᱚᱜ ᱫᱚ ᱱᱚᱣᱟ ᱥᱤᱸᱜᱟᱹᱲ ᱚᱠᱛᱮ ᱨᱮ, ᱛᱟᱨᱟᱥᱤᱧ ᱵᱮᱲᱟ ᱨᱮ? ᱢᱚᱡᱽ ᱜᱮᱭᱟ ᱯᱮ ᱯᱟᱞᱮ? ᱢᱚᱡᱽ ᱜᱮ ᱠᱷᱟᱱ ᱠᱚᱢᱮᱱᱴ ᱵᱚᱠᱥ ᱨᱮ ᱠᱚᱢᱮᱱᱴ ᱟᱛᱮ ᱞᱟᱹᱭ ᱛᱟᱵᱚᱱ ᱯᱮ᱾ ᱟᱨ ᱠᱷᱚᱵᱚᱨ ᱠᱚ ᱪᱮᱫ ᱞᱮᱠᱟ ᱪᱟᱹᱞᱩ ᱟᱠᱟᱱ ᱛᱟᱵᱚᱱᱟ? ᱜᱟᱯᱟ ᱚᱠᱟ ᱠᱚᱨᱮ ᱵᱚᱞ ᱠᱷᱮᱞ ᱠᱚ ᱟᱨ ᱡᱟᱛᱨᱟ ᱯᱟᱛᱟ ᱠᱚ ᱢᱮᱱᱟᱜᱼᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱢᱮᱱᱠᱷᱟᱱ ᱟᱵᱚ ᱦᱚᱸᱵᱚ ᱥᱚᱦᱚᱨ ᱥᱮᱴᱮᱨᱚᱜᱼᱟ᱾ ᱚᱠᱟ ᱪᱟᱵᱟᱭᱮᱱ ᱛᱟᱵᱚᱱᱟᱯᱮ? ᱞᱟᱭᱤᱵᱷ ᱨᱮᱢᱟ ᱵᱟᱯᱮ ᱧᱮᱞᱚᱜ ᱠᱟᱱ ᱛᱟᱵᱚᱱ ᱫᱚ᱾ ᱚᱠᱛᱚ ᱦᱚᱸ ᱴᱷᱤᱠ ᱜᱮᱭᱟ, ᱡᱚᱛᱚᱱᱟᱜ ᱴᱷᱤᱠ ᱜᱮᱭᱟ, ᱮᱱᱠᱷᱟᱱ ᱟᱯᱮ ᱧᱮᱞᱚᱜ ᱫᱚᱨᱠᱟᱨᱚᱜ ᱠᱟᱱ ᱛᱟᱦᱮᱸ ᱫᱚ᱾ ᱟᱯᱮ ᱞᱟᱹᱜᱤᱫ ᱟᱹᱰᱤ ᱰᱷᱮᱨ ᱢᱮᱦᱱᱚᱛ ᱦᱩᱭᱩᱜ ᱠᱟᱱᱟ᱾ ᱡᱟᱦᱟᱸ ᱞᱮᱠᱟ ᱠᱤ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱠᱮᱢᱮᱨᱟ ᱯᱷᱮᱢᱮᱨᱟ ᱨᱮᱱᱟᱜ ᱞᱟᱭᱤᱴ ᱯᱷᱟᱭᱤᱴ ᱠᱚ ᱟᱹᱜᱩ ᱦᱩᱭᱱᱟ, ᱤᱱᱟᱹ ᱯᱚᱨᱮ ᱦᱚᱸ ᱡᱩᱫᱤ ᱟᱯᱮ ᱵᱟᱯᱮ ᱦᱤᱡᱩᱜ ᱛᱟᱵᱚᱱᱟ, ᱛᱚᱵᱮ ᱢᱟ ᱟᱹᱰᱤ ᱜᱚᱱᱰᱚᱜᱳᱞᱚᱜᱼᱟ, ᱯᱩᱨᱟᱹ ᱜᱚᱱᱰᱚᱜᱳᱞᱚᱜᱼᱟ, ᱥᱮ ᱵᱟᱝ? ᱛᱚ ᱦᱤᱡᱩᱜ ᱛᱟᱵᱚᱱ ᱯᱮ, ᱠᱷᱟᱱ ᱱᱚᱜᱼᱚ ᱱᱚᱝᱠᱟ ᱯᱩᱨᱟᱹ ᱰᱤᱢ ᱩᱛᱟᱹᱨ ᱵᱚᱱ ᱧᱮᱞᱚᱜᱼᱟ᱾ ᱚᱱᱟ ᱠᱷᱟᱹᱛᱤᱨ ᱟᱯᱮ ᱱᱮᱦᱚᱨᱮᱫ ᱯᱮ ᱛᱟᱵᱚᱱᱟ, ᱞᱟᱭᱤᱵᱷ ᱵᱷᱤᱰᱤᱭᱳ ᱨᱮ ᱡᱚᱭᱮᱱ ᱛᱟᱵᱚᱱ ᱯᱮ ᱟᱨ ᱟᱯᱮᱭᱟᱜ ᱠᱩᱠᱞᱤ ᱫᱚᱦᱚᱭ ᱛᱟᱵᱚᱱ ᱯᱮ᱾ ᱚᱱᱟᱜᱮ ᱴᱷᱤᱠ ᱜᱮᱭᱟ᱾ ᱛᱚ ᱛᱮᱦᱮᱧᱟᱜ ᱠᱷᱚᱵᱚᱨ ᱨᱮᱫᱚ ᱚᱱᱠᱟ ᱪᱮᱫ ᱵᱟᱹᱲᱛᱤ ᱪᱮᱫ ᱫᱚ ᱵᱟᱭ ᱛᱟᱦᱮᱸ ᱠᱟᱱᱟ, ᱢᱮᱱᱠᱷᱟᱱ ᱠᱤᱪᱷᱩ ᱜᱟᱱ ᱠᱷᱚᱵᱚᱨ ᱛᱟᱦᱮᱸ ᱠᱟᱱᱟ ᱡᱟᱦᱟᱸ ᱫᱚ ᱤᱧ ᱧᱮᱞ ᱞᱟᱦᱟ ᱞᱮᱫᱟ, ᱢᱮᱱᱠᱷᱟᱱ ᱤᱧ ᱱᱤᱛᱤᱧ ᱦᱤᱲᱤᱧ ᱟᱠᱟᱫᱼᱟ᱾ ᱛᱚ ᱫᱤᱥᱟᱹ ᱞᱮᱠᱷᱟᱱ ᱟᱯᱮ ᱥᱟᱢᱟᱝ ᱨᱮᱧ ᱥᱚᱫᱚᱨᱟ᱾ ᱢᱟᱥᱮ ᱤᱧ ᱧᱮᱞᱟ ᱡᱩᱫᱤ ᱟᱵᱚ ᱤᱭᱟᱹᱨᱮ ᱢᱮᱱᱟᱜ ᱟᱠᱟᱫ ᱜᱮᱭᱟ, ᱡᱩᱫᱤ ᱟᱵᱚ ᱜᱨᱤᱱ ᱨᱮ ᱡᱩᱫᱤᱧ ᱫᱮᱠᱷᱟᱣ ᱫᱟᱲᱮᱭᱟᱯᱮ ᱠᱷᱟᱱ ᱢᱟ ᱟᱹᱰᱤ ᱵᱩᱜᱤ᱾ ᱪᱮᱫ ᱞᱮᱠᱟ ᱧᱮᱞᱚᱜᱼᱟ? ᱱᱚᱣᱟ ᱠᱚ ᱮᱱᱟᱝ ᱛᱷᱟᱢᱵᱽᱱᱮᱞ ᱤᱧ ᱵᱮᱱᱟᱣᱮᱫ ᱠᱟᱱ ᱛᱟᱦᱮᱸᱫ, ᱪᱮᱫ ᱞᱮᱠᱟ ᱯᱮ ᱧᱮᱞᱮᱫᱼᱟ? ᱚᱸᱰᱮ ᱦᱮᱱᱟᱜ ᱛᱷᱟᱢᱵᱽᱱᱮᱞ ᱠᱟᱱ ᱛᱟᱦᱮᱸᱫ᱾ ᱵᱩᱜᱤ ᱜᱮ ᱯᱟᱞᱮ ᱧᱮᱞᱚᱜ ᱠᱟᱱᱟ ᱱᱚᱣᱟ᱾ ᱞᱟᱭᱤᱵᱷ ᱨᱮ ᱦᱚᱲ ᱜᱮ ᱵᱟᱯᱮ ᱡᱩᱲᱟᱹᱜ ᱠᱟᱱ ᱛᱟᱵᱚᱱᱟ, ᱚᱱᱟ ᱜᱮᱛᱚ ᱫᱩᱠ ᱢᱟ ᱵᱩᱡᱷᱟᱹᱜ ᱠᱟᱱᱟ᱾ ᱚᱠᱟ ᱪᱟᱵᱟᱭᱮᱱᱟ ᱯᱮ ᱵᱚᱭᱚ? ᱱᱚᱜᱼᱚ ᱱᱚᱣᱟ ᱵᱤᱥᱚᱭ ᱤᱫᱤ ᱠᱟᱛᱮ ᱤᱧ ᱞᱟᱹᱭᱟᱫ ᱯᱮ ᱛᱟᱦᱮᱸ ᱫᱚ, ᱟᱯᱮ ᱯᱮ ᱧᱮᱞ ᱫᱟᱲᱮᱭᱟᱜᱼᱟ ᱞᱟᱛᱟᱨ ᱨᱮᱜᱮ ᱤᱧ ᱫᱮᱠᱷᱟᱣ ᱟᱯᱮᱭᱟ ᱱᱤᱛᱚᱜ᱾ ᱟᱯᱮ ᱱᱤᱡᱮ ᱦᱚᱸ ᱢᱟᱱᱮ ᱤᱧᱟᱹᱜ ᱤᱭᱟᱹ ᱚᱪᱚᱜ ᱟᱛᱮ ᱦᱚᱸ ᱟᱯᱮ ᱯᱮ ᱧᱮᱞ ᱫᱟᱲᱮᱭᱟᱜᱼᱟ᱾ ᱤᱧ ᱚᱠᱟ ᱠᱷᱚᱱ ᱪᱚᱧ ᱱᱚᱣᱟᱧ ᱫᱚᱦᱚ ᱞᱟᱜᱼᱟ, ᱛᱚ ᱟᱯᱮ ᱚᱸᱰᱮ ᱫᱷᱟᱨᱮ ᱨᱮᱯᱮ ᱧᱮᱞ ᱫᱟᱲᱮᱭᱟᱜ ᱠᱟᱱ ᱜᱮᱭᱟ ᱢᱚᱱᱚᱨᱮᱜᱟ᱾ ᱢᱚᱱᱚᱨᱮᱜᱟ ᱨᱮ ᱯᱳᱭᱞᱳ 100 ᱫᱤᱱ ᱠᱟᱹᱢᱤ ᱧᱟᱢᱚᱜ ᱠᱟᱱ ᱛᱟᱦᱮᱸᱫ, ᱛᱚ 900, ᱡᱟᱦᱟᱸ ᱵᱤᱡᱮᱯᱤ ᱥᱚᱨᱠᱟᱨ ᱱᱟᱣᱟᱭ ᱦᱮᱡ ᱟᱠᱟᱱ 300 ᱫᱤᱱ ᱮᱢᱚᱜ ᱨᱮᱱᱟᱜ ᱮ ᱞᱟᱹᱭᱮᱜᱼᱟ᱾ ᱛᱚ ᱱᱚᱣᱟ ᱨᱮ ᱛᱤᱱᱟᱹᱝ ᱥᱟᱹᱨᱤ ᱢᱮᱱᱟᱜ ᱠᱟᱱᱟ, ᱦᱤᱡᱩᱜ ᱠᱟᱱ ᱫᱤᱱ ᱨᱮ ᱱᱟᱦᱟᱜ ᱵᱟᱰᱟᱭᱚᱜᱼᱟ ᱱᱟᱦᱟᱜ᱾ ᱛᱚ ᱚᱱᱠᱟᱜᱮ ᱟᱨᱦᱚᱸ ᱠᱤᱪᱷᱤ ᱜᱟᱱ ᱱᱤᱭᱩᱡᱽ ᱤᱧ ᱠᱮᱯᱪᱟᱨ ᱟᱛᱮᱧ ᱫᱚᱦᱚ ᱞᱟᱜ ᱜᱮᱭᱟ, ᱢᱮᱱᱠᱷᱟᱱ ᱱᱚᱣᱟ ᱯᱮ ᱫᱮᱠᱷᱟᱣ ᱥᱟᱱᱟᱧᱟ, ᱛᱚ ᱫᱮᱠᱷᱟᱣ ᱧᱮᱞ ᱟᱵᱚ᱾ ᱢᱤᱡᱳᱨᱟᱢ, ᱪᱮᱫ ᱭᱟ? ᱟᱭᱡᱚᱞ ᱥᱮ ᱪᱮᱫ? ᱦᱳᱭ, ᱟᱭᱡᱚᱞ, ᱵᱷᱳᱭᱨᱚᱵᱤ, ᱥᱮᱨᱟᱝᱜᱟ ᱨᱮᱞ ᱞᱟᱭᱤᱱ ᱛᱤᱱᱴᱤ ᱱᱚᱣᱟ ᱴᱨᱮᱱ ᱥᱩᱵᱷᱟᱨᱟᱢᱵᱷᱚ ᱢᱤᱡᱳᱨᱟᱢ ᱨᱮ ᱯᱨᱚᱛᱷᱚᱢ ᱨᱮᱞ ᱞᱟᱭᱤᱱ᱾ ᱟᱹᱰᱤ ᱰᱷᱮᱨ ᱢᱳᱫᱤ ᱯᱨᱚᱫᱷᱟᱱ ᱢᱚᱱᱛᱨᱤ ᱠᱚᱨᱟᱣ ᱠᱮᱜᱼᱟ ᱢᱤᱡᱳᱨᱟᱢ ᱨᱮ ᱱᱚᱣᱟ ᱤᱫᱤᱭᱟᱛᱮ᱾ ᱱᱚᱣᱟ ᱵᱷᱤᱰᱤᱭᱳ ᱡᱩᱫᱤ ᱜᱟᱱ ᱠᱚ ᱤᱭᱟᱹ ᱞᱟᱹᱜᱤᱫ, ᱟᱫᱚ ᱟᱹᱰᱤ ᱵᱩᱜᱤ ᱠᱚᱜᱼᱟ᱾ ᱪᱮᱥᱴᱟ ᱞᱮᱜᱮ ᱥᱮᱧ ᱦᱟᱯᱮ ᱥᱮ ᱪᱮᱫ ᱜᱟᱱᱚᱜ ᱠᱟᱱᱟ ᱥᱮ ᱵᱟᱝ᱾ ᱚᱱᱞᱟᱭᱤᱱ ᱨᱮ ᱛᱟᱦᱮᱱ ᱛᱩᱞᱩᱡ ᱛᱮ ᱡᱟᱦᱟᱱᱟᱜ ᱢᱟᱱᱮ ᱠᱤᱪᱷᱩ ᱱᱟᱣᱟᱱᱟᱜ ᱡᱤᱱᱤᱥ ᱮᱠᱥᱯᱞᱳᱨ ᱜᱟᱱᱚᱜᱼᱟ ᱥᱮ ᱵᱟᱝᱟ᱾ ᱵᱷᱤᱭᱮᱱ ᱱᱤᱭᱩᱡᱽ ᱵᱚᱱ ᱧᱮᱞ ᱧᱚᱜᱟ᱾ ᱥᱮᱯᱴᱮᱢᱵᱚᱨ 14 ᱨᱮᱱᱟᱜ᱾ ᱟᱪᱪᱷᱟ, 2 ᱫᱤᱱ ᱞᱟᱦᱟ ᱨᱮᱱᱟᱜ ᱱᱤᱭᱩᱡᱽ ᱠᱟᱱᱟ, ᱨᱟᱡᱽᱱᱤᱛᱤ ᱠᱚᱱᱚᱠ ᱴᱤᱵᱷᱤ ᱨᱮᱱᱟᱜ ᱠᱟᱱᱟ᱾ ᱛᱚ ଓଡ଼ିଶା ଆସିବେ ନରେନ୍ଦ୍ର ମୋଦି, ଏଥର କରିବେ କି ବଡ଼ ଘୋଷଣା? ᱪᱮᱫ ᱮ ᱜᱷᱳᱥᱚᱱᱟ ᱫᱟᱲᱮᱭᱟᱜᱼᱟ, ᱚᱠᱟ ᱚᱧᱪᱚᱞ ᱞᱟᱹᱜᱤᱫ, ᱚᱱᱟ ᱦᱚᱸ ᱱᱚᱰᱮ ᱚᱞ ᱫᱟᱭ᱾ ବ୍ରହ୍ମପୁର ଗସ୍ତରେ ଆସୁଥିବା ସ୍ଥାନୀୟ ଅଞ୍ଚଳର ନେତା, କର୍ମୀ, ସାଧାରଣ ଜନତା ସମସ୍ତେ ଉତ୍ସାହ। ଦକ୍ଷିଣ, ପଶ୍ଚିମ, ଉତ୍ତର ଆଡ଼ୁ ଦଖଲ କରି ଯିବ। 27ରେ ବ୍ରହ୍ମପୁର ଗସ୍ତରେ ଆସୁଛନ୍ତି ପ୍ରଧାନମନ୍ତ୍ରୀ ନରେନ୍ଦ୍ର ମୋଦି। ସେଠାରେ ଆୟୋଜନ ହେବାକୁ ଥିବା ଜନସମାବେଶରେ ସାମିଲ ହେବେ ପିଏମ୍। ମୋଦିଙ୍କ ଗସ୍ତ ସମ୍ପର୍କରେ ରାଜସ୍ୱ ମନ୍ତ୍ରୀ ସୁରେଶ ପୂଜାରୀ ସ୍ପଷ୍ଟ କରିବା ପରେ କିଛି ଏମିତି ଚର୍ଚ୍ଚା ହେଉଛି। 24 ସାଧାରଣ ନିର୍ବାଚନ ସମୟରେ ମୋଦି ବ୍ରହ୍ମପୁର ସଭା କରିଥିଲେ। ପରେ ଫଳାଫଳ କ'ଣ ହେଲା ତାହା ପୁରା ଓଡ଼ିଶା ଦେଖିଲା। ଏବେ ପୁଣି ଥରେ ମୋଦି ବ୍ରହ୍ମପୁର ଗସ୍ତରେ ଆସୁଥିବା ସ୍ଥାନୀୟ ଅଞ୍ଚଳ ନେତା ଓ କର୍ମୀ, ସାଧାରଣ ଜନତା ସମସ୍ତେ ଉତ୍ସାହିତ। ବିଜେପି ଫୋକସରେ 27ରେ ଓଡ଼ିଶା ଆସିବ ମୋଦି, ବ୍ରହ୍ମପୁର ଜନସମାବେଶରେ ହେବ ସାମିଲ। ବାରମ୍ବାର ଓଡ଼ିଶା ଗସ୍ତରେ ଆସୁଛନ୍ତି ମୋଦି। ମୋଦି ଆସିବେ, କରିବେ କି ବଡ଼ ଘୋଷଣା? ଏଇଟା ତ ନିଶ୍ଚିନ୍ତ ଭାବରେ କରିବେ ନା। ଯେବେ ଯେବେ ପ୍ରଧାନମନ୍ତ୍ରୀ ଓଡ଼ିଶା ଆସିଛନ୍ତି, ସେବେ ସେବେ ରାଜ୍ୟକୁ କିଛି ନା କିଛି ଭେଟି ଦେଇଛନ୍ତି। ତେଣୁ 27 ତାରିଖରେ ମୋଦି ଓଡ଼ିଶା ଆସୁଥିବାରୁ ପୁଣି କିଛି ନୂଆ ଭେଟି ଦେବା ବୋଲି ଚର୍ଚ୍ଚା ହେଉଛି। ଅବଶ୍ୟ ଏନେଇ କୌଣସି ସ୍ପଷ୍ଟ ସୂଚନା ନାହିଁ। କଥା ହେଲା, ସାଧାରଣ ନିର୍ବାଚନ ପରେ ବିଜେପି ଧୀରେ ଧୀରେ ଦକ୍ଷିଣରେ ନିଜର କାୟା ବିସ୍ତାର କରିଛି। ଦିନେ ଗଞ୍ଜାମ ବିଜେଡ଼ିର ଗଡ଼ ଥିବା ବେଳେ ଏବେ କିନ୍ତୁ ସେଇଠି ରାଜ୍ୟ କରୁଛି ବିଜେପି। ଏବେ ପୁଣି ଥରେ ଦକ୍ଷିଣ ଓଡ଼ିଶା ଗସ୍ତରେ ପିଏମ୍ ଆସୁଥିବା ବିଜେପି ଫୋକସରେ ଦକ୍ଷିଣ ଓଡ଼ିଶା ବୋଲି ସ୍ପଷ୍ଟ ହେଉଛି। 27ରେ ମୋଦିଙ୍କ ଜନ୍ମଦିନ, ସପ୍ତାହେ ବ୍ୟାପୀ ଆୟୋଜନ ହେବ ସ୍ୱତନ୍ତ୍ର କାର୍ଯ୍ୟକ୍ରମ। ଏଟା ବି ଭଲ କଥା। ହଉ, ସେପ୍ଟେମ୍ବର 27ରେ ପ୍ରଧାନମନ୍ତ୍ରୀଙ୍କ ଜନ୍ମଦିନ। ସେପ୍ଟେମ୍ବର, ଏଇଟା ସେପ୍ଟେମ୍ବର ଚାଲିଛି ନା? ସେପ୍ଟେମ୍ବର 17। କାଲି ତ ଆଜି 16 ତାରିଖ କି ହେଇଥିବ। ବ୍ୟାପୀ ଯୁବ ସମାବେଶରେ କାର୍ଯ୍ୟକ୍ରମ ହେଉଛି। ଆଉ ଓଡ଼ିଶାରେ ବି ସ୍ୱତନ୍ତ୍ର କାର୍ଯ୍ୟକ୍ରମ ହେଉଛି। ରାଜସ୍ୱ ମନ୍ତ୍ରୀ କହିବା ଅନୁସାରେ ମୋଦିଙ୍କ ସ୍ୱତନ୍ତ୍ର କାର୍ଯ୍ୟକ୍ରମ ନିର୍ଦ୍ଧାରିତ ହୋଇଛି। ସେ ନିଜେ ଯାଇ ସମୀକ୍ଷା ମଧ୍ୟ କରିବେ। ଖାଲି ଏତିକି ନୁହେଁ, ବରଂ ଦ୍ୱିତୀୟ କାର୍ଯ୍ୟକ୍ରମ ପାଇଁ ବି ଅନୁରୋଧ କରାଯାଇଛି। ହେଲେ କାର୍ଯ୍ୟକ୍ରମ ନିର୍ଦ୍ଧାରିତ ହୋଇନଥିବାର ସୂଚନା ଦେଇଛନ୍ତି ମନ୍ତ୍ରୀ। ମୋଟ ଉପରେ ମୋଦିଜୀଙ୍କ ଗସ୍ତକୁ ନେଇ ବିଜେପି ଶିବିର ଚଳଚଞ୍ଚଳ ହୋଇଉଠିଛି। ତେବେ ଏଠାରେ ସ୍ପଷ୍ଟ ଭାବରେ କହି ରଖୁଛୁ କି ମୋଦି କେତେବେଳେ ଓଡ଼ିଶାରେ ପହଞ୍ଚିବେ, କେଉଁ ସମୟରେ ଜନସଭା ସମ୍ବୋଧିତ କରିବେ, ସେ ନେଇ କୌଣସି ସ୍ପଷ୍ଟ ସୂଚନା ଏଯାଏଁ ମିଳିପାରିନାହିଁ। ଏଟା ବି ଠିକ୍ କଥା। ଆଶା କରିବି ଭାଇ, ଭିଡ଼ିଓ ଭଲ ଲାଗିଥିବ। ଏବଂ ଭଲ ଲାଗିଥିଲେ ଭିଡ଼ିଓଟିକୁ ଲାଇକ୍ କରିବା ସହିତ ଆମ ସମର୍ଥନ କରନ୍ତୁ ଏବଂ ଆଗକୁ ଏହିପରି ଆମେ ଦେଖା ହେବା ପୁଣି ଆଗାମୀ ଏକ ନୂଆ ଲାଇଭ୍ରେ। ନମସ୍କାର, ଜୁହାର ରହୁଛି। ᱟᱯᱮ ᱠᱚ ᱛᱟᱺᱜᱤ ᱛᱮ᱾ ᱥᱟᱵᱥᱠᱨᱟᱭᱤᱵ ᱱᱟᱣᱟ ᱠᱷᱟᱱ ᱯᱮ ᱟᱞᱚ ᱵᱚᱱ ᱦᱤᱲᱤᱧᱟ᱾ ᱢᱟ ᱛᱚᱵᱮ ᱧᱟᱯᱟᱢ ᱟᱵᱚᱱ ᱱᱟᱣᱟ ᱵᱷᱤᱰᱤᱭᱳ ᱨᱮ᱾